ᱵᱟᱱᱟᱢ᱾ ᱠᱟᱹᱛᱤᱧ ᱢᱮ᱾ ᱵᱟᱯᱞᱟ ᱚᱲᱟᱜ ᱨᱮ ᱪᱮᱫ ᱞᱮᱠᱟ? ᱵᱟᱢ ᱪᱟᱞᱟᱣ ᱟᱠᱟᱱ ᱜᱮᱭᱟ ᱛᱚ? ᱦᱮᱸ, ᱪᱟᱞᱟᱣ ᱠᱟᱱᱟ᱾ ᱵᱟᱝᱟ᱾ ᱚᱠᱟ ᱞᱮᱠᱟ ᱪᱚᱝ ᱵᱟᱢ ᱪᱟᱞᱟᱣ ᱟᱠᱟᱱᱟ᱾ ᱱᱚᱣᱟ ᱥᱟᱛᱮ ᱧᱮᱞ ᱛᱤᱧ ᱢᱮ᱾ ᱵᱟᱡᱟᱣ ᱵᱟᱢ ᱵᱟᱡᱟᱣ ᱟᱠᱟᱱᱟ, ᱵᱟᱯᱞᱟ ᱚᱲᱟᱜ ᱵᱟᱢ ᱪᱟᱞᱟᱣ ᱟᱠᱟᱱᱟ᱾ ᱵᱷᱟᱹᱜᱤᱭᱟ, ᱫᱮᱲᱟ ᱵᱟᱛᱟ, ᱛᱤᱥ ᱠᱚᱨᱮᱱᱟᱜ ᱨᱚᱝᱜᱚ ᱣᱟᱞᱟ᱾ ᱡᱟᱦᱟᱸᱭ ᱵᱟᱯᱞᱟ ᱨᱮ ᱰᱟᱺᱜᱩᱣᱟᱹ ᱠᱚᱲᱟ ᱵᱟᱯᱞᱟ ᱚᱲᱟᱜ ᱠᱚ ᱪᱟᱞᱟᱜ ᱠᱟᱱᱟ, ᱡᱟᱦᱟᱱᱟᱜ ᱮᱢ ᱧᱮᱞᱮᱭᱟ, ᱜᱩᱱᱴᱷᱤ ᱨᱮ ᱵᱷᱩᱸᱰᱩᱨ, ᱦᱮᱸ᱾ ᱡᱟᱦᱟᱱᱟᱜ ᱮᱢ ᱧᱮᱞᱮᱭᱟ, ᱪᱟᱸᱫᱤ ᱨᱮ ᱵᱷᱩᱸᱰᱩᱨ, ᱵᱟᱝ ᱫᱚᱠᱚ ᱨᱟᱜᱽᱲᱟᱣ ᱵᱟᱲᱟᱜ ᱠᱟᱱ, ᱵᱟᱭᱟ, ᱠᱟᱰᱟ ᱠᱟᱛᱮ ᱠᱚ ᱮᱢᱟᱜ ᱠᱟᱱ ᱛᱟᱦᱮᱸᱜᱼᱟ᱾ ᱚ᱾ ᱠᱟᱰᱟ ᱠᱟᱛᱮ, ᱱᱤᱝᱠᱟᱹᱱᱟᱜ ᱫᱚ ᱵᱟᱝ, ᱱᱟᱜᱤᱱ ᱣᱟᱞᱟ᱾ ᱚᱱᱠᱟᱱᱟᱜ ᱠᱚ ᱪᱟᱹᱞᱩ ᱠᱟᱛᱮ ᱠᱟᱰᱟ ᱛᱮ ᱵᱟᱭ ᱮᱢᱚᱜᱼᱟ᱾ ᱚ, ᱱᱟᱜᱤᱱ ᱣᱟᱞᱟ, ᱚᱱᱟᱛᱮ ᱠᱟᱰᱟ ᱠᱟᱛᱮ, ᱵᱟᱝ? ᱦᱮᱸ᱾